ᱛᱚ ᱱᱤᱭᱟᱹ ᱡᱚ ᱠᱟᱨᱟᱢ ᱫᱷᱚᱨᱚᱢ ᱪᱮᱫ ᱠᱟᱱᱟ ᱥᱮ ᱵᱩᱡᱷᱟᱹᱣ ᱫᱚᱨᱠᱟᱨ ᱠᱟᱱᱟ? ᱠᱟᱨᱟᱢ ᱫᱷᱚᱨᱚᱢ ᱫᱚ ᱱᱚᱣᱟ ᱫᱚ ᱟᱵᱚ ᱦᱮᱱᱟᱱ ᱤᱛᱤᱦᱟᱥ ᱯᱤᱞᱪᱩ ᱦᱟᱲᱟᱢ ᱯᱤᱞᱪᱩ ᱵᱩᱲᱦᱤ ᱠᱚ ᱵᱟᱱᱟᱣ ᱟᱹᱜᱩ ᱟᱠᱟᱫ ᱛᱮ, ᱟᱨ ᱫᱟᱫᱟ ᱦᱟᱲᱟᱢ ᱛᱟᱠᱚ ᱠᱚ ᱞᱟᱹᱭ ᱟᱹᱜᱩ ᱟᱠᱟᱫ ᱛᱮ ᱟᱨ ᱧᱮᱞ ᱟᱹᱜᱩ ᱟᱠᱟᱫ ᱛᱮ, ᱚᱱᱟ ᱤᱭᱟᱹᱛᱮ ᱱᱤᱛ ᱦᱚᱸ ᱤᱧ ᱢᱟᱹᱡᱷᱤ ᱛᱷᱟᱱ, ᱡᱟᱦᱮᱨ ᱛᱷᱟᱱ ᱵᱚᱦᱩᱛ ᱥᱟᱨᱟ ᱦᱚᱲ ᱠᱚ ᱤᱠᱟᱹ ᱠᱟᱜ ᱠᱟᱱᱟ᱾ ᱫᱷᱚᱨᱚᱢ ᱯᱚᱨᱤᱵᱚᱨᱛᱚᱱ ᱨᱮ ᱱᱚᱝᱠᱟ ᱦᱚᱲ ᱦᱚᱸ ᱢᱮᱱᱟᱜ ᱠᱚᱣᱟ ᱟᱵᱚ ᱥᱚᱢᱟᱡᱽ ᱨᱮᱱ ᱛᱮ᱾ ᱟᱫᱚ ᱚᱱᱟ ᱠᱚ ᱪᱤᱡᱽ ᱵᱟᱝ ᱦᱳᱱᱟ ᱪᱟᱦᱤᱭᱮ ᱵᱚᱞᱮ᱾ ᱤᱧ ᱫᱚ ᱱᱚᱣᱟᱧ ᱢᱮᱱᱫᱟ ᱵᱚᱞᱮ, ᱟᱢ ᱚᱠᱟᱴᱷᱮᱡ ᱢᱮᱱᱟᱢᱟ, ᱮᱱᱟᱱ ᱠᱷᱚᱡ ᱚᱠᱟᱨᱮ ᱢᱮᱱᱟᱢᱟ, ᱚᱸᱰᱮ ᱜᱮ ᱛᱟᱦᱮᱱ ᱢᱮ᱾ ᱟᱢᱨᱮᱱ ᱜᱟᱹᱱᱤ ᱜᱟᱹᱨᱤᱵ ᱪᱮᱫ ᱞᱮᱠᱟ ᱢᱮᱱᱟᱜ ᱠᱚᱣᱟ? ᱴᱷᱤᱠ ᱴᱷᱟᱠ ᱜᱮ ᱢᱮᱱᱟᱜ ᱦᱟᱛᱟᱲ ᱠᱚᱣᱟ ᱱᱤᱛᱚᱜ ᱫᱚ᱾ ᱡᱟᱦᱟᱱᱟᱜ ᱩᱞ ᱡᱷᱩᱞ ᱵᱟᱹᱱᱩᱜᱼᱟ ᱥᱮ ᱪᱮᱫ ᱞᱮᱠᱟ? ᱟᱨ ᱠᱚ ᱟᱛᱳ ᱨᱮ ᱵᱚᱞᱮ ᱜᱟᱹᱱᱤ ᱜᱟᱹᱨᱤᱵ ᱟᱹᱰᱤ ᱩᱞ ᱡᱷᱩᱞ ᱛᱟᱦᱮᱱ ᱠᱟᱱᱟ, ᱚᱠᱚᱭ ᱫᱚ ᱢᱟᱹᱡᱷᱤ ᱵᱟᱵᱟ ᱠᱟᱛᱷᱟ ᱵᱟᱠᱚ ᱟᱸᱡᱚᱢᱟ᱾ ᱵᱟᱝ, ᱚᱱᱟ ᱠᱟᱛᱷᱟ ᱫᱚ ᱟᱞᱮ ᱴᱷᱮᱡ ᱫᱚ ᱵᱟᱝ ᱠᱟᱱᱟ᱾ ᱮᱠᱫᱚᱢ ᱡᱚᱛᱚ ᱜᱮ ᱵᱟᱹᱲᱦᱤᱭᱟᱹ ᱜᱮ ᱢᱮᱱᱟᱜ ᱞᱮᱭᱟ᱾ ᱠᱳᱭ ᱮᱠᱫᱚᱢ ᱢᱤᱫ ᱛᱮᱜᱮ ᱢᱮᱱᱟᱜ ᱞᱮᱭᱟ, ᱮᱠᱛᱟ ᱦᱚᱸ ᱴᱷᱤᱠ ᱜᱮ ᱛᱟᱞᱮᱭᱟ᱾ ᱵᱟᱹᱲᱦᱤᱭᱟᱹ ᱜᱮ ᱢᱮᱱᱟᱜ ᱞᱮᱭᱟ᱾ ᱵᱟᱹᱲᱦᱤᱭᱟᱹ ᱜᱮ ᱢᱮᱱᱟᱜ ᱯᱮᱭᱟ᱾ ᱚᱱᱟ ᱛᱮᱜᱮ ᱠᱟᱨᱟᱢ ᱫᱷᱚᱨᱚᱢ ᱯᱩᱡᱟᱹ ᱫᱚᱯᱮ ᱫᱚᱦᱚ ᱟᱠᱟᱫᱟ? 15,000᱾ ᱦᱮᱸ, 15,000᱾ ᱦᱮᱸ, 15,000᱾ ᱥᱮᱠᱮᱱᱰ ᱨᱮ? ᱥᱮᱠᱮᱱᱰ ᱨᱮ 12,000, 10,000᱾ ᱟᱪᱪᱷᱟ᱾ ᱢᱤᱫᱴᱤᱡ ᱵᱤᱵᱟᱫ ᱦᱩᱭᱩᱜ ᱠᱟᱱ ᱠᱷᱟᱱ ᱟᱞᱮᱭᱟᱜ ᱟᱛᱳ ᱨᱮᱞᱮ ᱥᱟᱢᱴᱟᱣ ᱮᱫᱟ᱾ ᱪᱮᱫ ᱞᱮᱠᱟᱱᱟᱜ ᱵᱤᱵᱟᱫ ᱦᱩᱭᱩᱜ ᱠᱟᱱᱛᱮ? ᱟᱨᱮ, ᱠᱚᱭ ᱵᱤ ᱡᱟᱦᱟᱱᱟᱜ ᱡᱚᱦᱟᱨ ᱜᱮ ᱥᱟᱱᱟᱢ ᱠᱚ, ᱱᱤᱭᱟᱹ NH news Bihar ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱱᱤᱭᱟᱹ ᱠᱟᱹᱴᱷᱤᱭᱟᱹᱨ ᱡᱮᱞᱟ ᱨᱮ ᱢᱤᱫᱴᱮᱱ ᱢᱟᱨᱟᱝ ᱟᱛᱳ ᱞᱮᱠᱟ, ᱡᱚ ᱵᱚᱞᱮ ᱟᱭᱢᱟ ᱟᱛᱳ ᱨᱮᱱ ᱦᱚᱲ ᱠᱚ ᱵᱟᱰᱟᱭᱟ, ᱡᱚ ᱵᱚᱞᱮ ᱰᱩᱢᱨᱤᱭᱟ ᱞᱮᱠᱟ ᱛᱮᱫᱚ, ᱰᱩᱢᱨᱤᱭᱟ ᱢᱮᱞᱟ ᱞᱮᱠᱟᱛᱮ ᱟᱭᱢᱟ ᱟᱛᱳ ᱠᱚ ᱵᱟᱰᱟᱭᱟ, ᱫᱤᱥᱚᱢ ᱫᱤᱥᱚᱢ ᱦᱚᱲ ᱠᱚ ᱵᱟᱰᱟᱭᱟ᱾ ᱚᱱᱟ ᱟᱛᱳ ᱨᱮᱜᱮᱧ ᱥᱚᱦᱚᱨ ᱥᱮᱴᱮᱨ ᱟᱠᱟᱱᱟ᱾ ᱪᱮᱫᱟᱜ ᱤᱧ ᱥᱚᱦᱚᱨ ᱥᱮᱴᱮᱨ ᱟᱠᱟᱱᱟ, ᱯᱩᱨᱟᱹ ᱵᱷᱤᱰᱤᱭᱳ ᱯᱮ ᱧᱮᱞᱟ, ᱛᱚᱵᱮ ᱯᱮ ᱵᱩᱡᱷᱟᱹᱣᱟ᱾ ᱟᱹᱰᱤ ᱢᱚᱡᱽ ᱠᱟᱛᱷᱟ, ᱟᱹᱰᱤ ᱱᱟᱯᱟᱭ ᱠᱟᱛᱷᱟ ᱟᱵᱚ ᱥᱚᱢᱟᱡᱽ ᱞᱟᱹᱜᱤᱫ ᱛᱮ ᱦᱩᱭᱩᱜ ᱞᱟᱹᱜᱤᱫ᱾ ᱯᱩᱨᱟᱹ ᱯᱮ ᱧᱮᱞᱟ ᱯᱮ, ᱛᱚᱵᱮ ᱯᱮ ᱵᱩᱡᱷᱟᱹᱣᱟ᱾ ᱱᱚᱰᱮ ᱠᱚ ᱟᱭᱢᱟ ᱞᱮᱠᱟᱱ ᱢᱚᱬᱮ ᱠᱚ ᱛᱩᱨᱩᱭ ᱠᱚ ᱢᱮᱱᱟᱜ ᱠᱚᱣᱟ, ᱫᱩᱲᱩᱵ ᱛᱤᱸᱜᱩ ᱠᱟᱱᱟ ᱠᱚ᱾ ᱱᱩᱠᱩ ᱠᱚ ᱟᱹᱰᱤ ᱢᱚᱡᱽ ᱦᱩᱫᱤᱥ, ᱟᱹᱰᱤ ᱢᱚᱡᱽ ᱜᱩᱱᱟᱹᱱ ᱦᱮᱱᱟᱜ ᱛᱮ ᱱᱚᱰᱮᱧ ᱥᱮᱴᱮᱨ ᱟᱠᱟᱱᱟ᱾ ᱟᱨ ᱱᱩᱠᱩ ᱠᱚᱣᱟᱜ ᱱᱟᱥᱮᱭᱟᱜ ᱵᱷᱤᱰᱤᱭᱳᱧ ᱵᱮᱱᱟᱣ ᱠᱟᱱᱟ, ᱵᱷᱤᱰᱤᱭᱳᱧ ᱡᱟᱦᱟᱱᱟᱜ ᱠᱟᱛᱷᱟᱧ ᱨᱚᱲᱮᱫ ᱠᱟᱱᱟ᱾ ᱪᱮᱫᱟᱜ ᱪᱚ ᱤᱧ ᱡᱟᱦᱟᱸᱧ ᱪᱟᱞᱟᱜ ᱠᱟᱱᱟ, ᱚᱸᱰᱮ ᱫᱚ ᱢᱤᱫᱴᱮᱱ ᱥᱟᱪᱟᱭ ᱞᱟᱹᱜᱤᱫ ᱛᱮ, ᱟᱪᱪᱷᱟᱭ ᱞᱟᱹᱜᱤᱫ ᱛᱮᱧ ᱪᱟᱞᱟᱜ ᱠᱟᱱᱟ᱾ ᱟᱨ ᱯᱮ ᱧᱮᱞ ᱟᱹᱜᱩᱭᱮᱫᱤᱧ ᱠᱟᱱ ᱜᱮᱭᱟ᱾ ᱟᱨ ᱢᱟᱨᱟᱝ ᱨᱮ ᱡᱚᱧ ᱟᱹᱜᱩ ᱟᱠᱟᱫ, ᱧᱮᱞ ᱢᱮ, ᱚᱞ ᱜᱩᱨᱩ ᱜᱚᱢᱠᱮᱭᱟᱜ ᱠᱤᱛᱟᱹᱵ᱾ ᱡᱚᱧ ᱪᱟᱞᱟᱣ ᱞᱮᱱ ᱢᱚᱭᱩᱨᱵᱷᱚᱸᱡᱽ, ᱡᱚ ᱵᱚᱞᱮ ᱱᱩᱭᱟᱜ ᱡᱚ ᱜᱩᱨᱩ ᱜᱚᱢᱠᱮᱭᱟᱜ ᱡᱟᱱᱟᱢ ᱰᱤᱸᱰᱟᱹ, ᱩᱱᱤᱭᱟᱜ ᱟᱛᱳᱧ ᱪᱟᱞᱟᱣ ᱞᱮᱱᱟ, ᱩᱱᱤᱭᱟᱜ ᱚᱲᱟᱜ ᱤᱧ ᱪᱟᱞᱟᱣ ᱞᱮᱱᱟ᱾ ᱚᱸᱰᱮ ᱠᱚ ᱮᱢᱟᱣᱫᱤᱧ ᱛᱟᱦᱮᱸᱫ ᱱᱤᱭᱟᱹ ᱠᱤᱛᱟᱹᱵ ᱫᱚ, ᱡᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱚ ᱤᱛᱤᱦᱟᱥ ᱚᱞ ᱟᱠᱟᱱᱟ, ᱱᱤᱭᱟᱹ ᱨᱮᱜᱮ ᱚᱞ ᱢᱮᱱᱟᱜᱼᱟ᱾ ᱟᱫᱚ ᱱᱚᱰᱮᱱ ᱠᱚ ᱤᱧᱟᱹᱜ ᱢᱤᱫᱴᱮᱱ ᱯᱨᱚᱪᱟᱨ ᱛᱟᱦᱮᱱ ᱠᱟᱱ ᱛᱤᱧᱟᱹ, ᱵᱚᱞᱮ ᱱᱤᱭᱟᱹ ᱡᱚ ᱚᱞ ᱜᱩᱨᱩ ᱜᱚᱢᱠᱮᱭᱟᱜ ᱫᱤᱥᱚᱢ ᱫᱤᱥᱚᱢ ᱦᱚᱲ ᱴᱷᱮᱡ ᱪᱟᱞᱟᱜ᱾ ᱟᱫᱚ ᱢᱟᱹᱡᱷᱤ ᱵᱟᱵᱟ ᱢᱮᱱᱟᱭᱟ, ᱩᱱᱤ ᱥᱮ ᱱᱤᱭᱟᱹᱧ ᱮᱢᱟᱭᱟ, ᱟᱪᱪᱷᱟ, ᱛᱟᱞᱟ ᱧᱚᱜ ᱦᱤᱡᱩᱜ ᱢᱮ ᱮᱱᱛᱮ, ᱟᱢ ᱫᱚ ᱢᱤᱫ ᱟᱲᱮ ᱠᱟᱱᱟᱢ, ᱢᱚᱱ ᱢᱮᱱ ᱦᱚᱲ ᱠᱟᱱᱟᱢ, ᱱᱤᱭᱟᱹ ᱟᱛᱳ ᱨᱮᱱ ᱢᱤᱫᱴᱮᱱ ᱤᱧᱡᱤᱱ ᱠᱟᱱᱟᱢ, ᱛᱚ ᱛᱟᱞᱟ ᱨᱮ ᱱᱟᱥᱮ ᱯᱟᱱᱛᱮᱜ ᱯᱮ᱾ ᱟᱫᱚ ᱱᱤᱭᱟᱹ ᱠᱤᱛᱟᱹᱵ ᱜᱤᱧ ᱮᱢᱟᱭ ᱠᱟᱱᱟ, ᱪᱮᱫᱟᱜ ᱪᱚ ᱡᱟᱹᱨᱩᱨᱤ ᱜᱮᱭᱟ᱾ ᱟᱨ ᱱᱤᱛᱚᱜ ᱱᱤᱭᱟᱹ ᱮᱢ ᱨᱮᱱᱟᱜ ᱢᱚᱠᱥᱚᱫ ᱫᱚ ᱱᱤᱭᱟᱹ ᱠᱟᱱ ᱛᱤᱧᱟᱹ, ᱡᱚ ᱵᱚᱞᱮ ᱟᱵᱚ ᱥᱟᱱᱛᱟᱞ ᱨᱮ ᱟᱵᱚᱣᱟᱜ ᱟᱲᱟᱝ, ᱜᱚᱜᱚ ᱟᱲᱟᱝ ᱛᱮ ᱯᱟᱲᱦᱟᱣ ᱫᱟᱲᱮᱭᱟᱜ ᱵᱚᱱ, ᱟᱵᱚᱨᱮᱱ ᱜᱤᱫᱽᱨᱟᱹ ᱠᱚ, ᱠᱩᱲᱤ ᱠᱚ, ᱠᱚᱲᱟ ᱠᱚ ᱡᱚᱛᱚ ᱠᱚ ᱯᱟᱲᱦᱟᱣ ᱫᱟᱲᱮᱭᱟᱜ, ᱜᱚᱜᱚ ᱠᱚ, ᱵᱟᱵᱟ ᱠᱚ ᱡᱚᱛᱚ ᱠᱚ ᱵᱩᱡᱷᱟᱹᱣ ᱫᱟᱲᱮᱭᱟᱜ ᱚᱞ ᱪᱤᱠᱤ ᱪᱮᱫ ᱠᱟᱱᱟ, ᱟᱵᱚᱣᱟᱜ ᱢᱮᱫ ᱠᱟᱱᱟ ᱟᱨ ᱟᱵᱚᱣᱟᱜ ᱟᱲᱟᱝ ᱠᱟᱱᱟ᱾ ᱱᱤᱭᱟᱹ ᱜᱮ ᱟᱨᱦᱚᱸ ᱚᱱᱟ ᱠᱷᱚᱡ ᱤᱢᱯᱚᱨᱴᱮᱱᱴ ᱠᱟᱛᱷᱟ ᱫᱚ ᱱᱤᱭᱟᱹ ᱟᱛᱳ ᱨᱮᱱ ᱠᱟᱨᱟᱢ ᱫᱷᱚᱨᱚᱢ ᱯᱩᱡᱟᱹ ᱠᱚ ᱫᱚᱦᱚ ᱟᱠᱟᱫᱟ᱾ ᱚᱱᱟ ᱦᱚᱸ 15 ᱛᱟᱹᱨᱤᱠᱷ ᱚᱱᱠᱟ ᱛᱚ? 14-15 ᱢᱮᱱᱟᱜᱼᱟ ᱠᱟᱨᱟᱢ ᱫᱷᱚᱨᱚᱢ᱾ ᱪᱮᱫᱟᱜ ᱪᱚ ᱠᱟᱨᱟᱢ ᱫᱷᱚᱨᱚᱢ ᱯᱩᱡᱟᱹ ᱫᱚ ᱟᱵᱚᱣᱟᱜ ᱥᱚᱢᱟᱡᱽ ᱨᱮᱱᱟᱜ ᱟᱹᱰᱤ ᱨᱟᱹᱥᱠᱟᱹ ᱠᱟᱛᱷᱟ ᱠᱟᱱᱟ᱾ ᱚᱠᱟ ᱟᱛᱳ ᱨᱮ ᱱᱤᱭᱟᱹ ᱠᱟᱨᱟᱢ ᱫᱷᱚᱨᱚᱢ ᱯᱩᱡᱟᱹ ᱦᱩᱭᱩᱜ ᱠᱟᱱᱟ, ᱚᱸᱰᱮ ᱫᱚ ᱢᱤᱫᱴᱮᱱ ᱥᱩᱠ ᱥᱩᱞᱩᱠ ᱛᱮ ᱟᱛᱳ ᱛᱟᱦᱮᱱ ᱠᱟᱱ ᱛᱮᱜᱮ ᱠᱟᱨᱟᱢ ᱫᱷᱚᱨᱚᱢ ᱦᱩᱭᱩᱜ ᱠᱟᱱᱟ᱾ ᱵᱟᱠᱷᱟᱡ ᱟᱨ ᱠᱚ ᱟᱛᱳ ᱨᱮᱢ ᱧᱮᱞᱟ, ᱚᱠᱟ ᱫᱚ ᱥᱩᱠ ᱥᱟᱱᱛᱤ ᱵᱟᱝ ᱛᱟᱦᱮᱱᱟ, ᱚᱱᱟ ᱟᱛᱳ ᱨᱮ ᱢᱤᱫᱴᱮᱱ ᱟᱛᱳ ᱨᱮᱜᱮ ᱯᱮ ᱯᱮ ᱜᱚᱴᱮᱡ ᱢᱟᱹᱡᱷᱤ ᱛᱷᱟᱱ ᱛᱟᱦᱮᱱᱟ, ᱛᱩᱨᱩᱭ ᱜᱚᱴᱮᱡ ᱢᱟᱹᱡᱷᱤ ᱛᱷᱟᱱ ᱛᱟᱦᱮᱱᱟ, ᱞᱮᱠᱤᱱ ᱚᱱᱟ ᱟᱛᱳ ᱨᱮᱫᱚ ᱮᱠᱛᱟ ᱵᱟᱹᱱᱩᱜ ᱛᱟᱠᱚᱣᱟ᱾ ᱞᱮᱠᱤᱱ ᱱᱤᱭᱟᱹ ᱟᱛᱳ ᱨᱮ ᱮᱠᱛᱟ ᱢᱮᱱᱟᱜ ᱛᱟᱠᱚ ᱛᱮᱜᱮ ᱠᱟᱨᱟᱢ ᱫᱷᱚᱨᱚᱢ ᱯᱩᱡᱟᱹ ᱠᱚ ᱫᱚᱦᱚ ᱟᱠᱟᱫᱟ᱾ ᱚᱱᱟᱜᱮ ᱤᱧ ᱫᱤᱥᱚᱢ ᱦᱚᱲᱤᱧ ᱵᱟᱰᱟᱭ ᱦᱚᱪᱚᱭᱮᱫ ᱯᱮᱭᱟ ᱱᱤᱭᱟᱹ ᱤᱧᱟᱹᱜ ANH news ᱢᱟᱫᱽᱫᱷᱚᱢ ᱛᱟᱞᱟ ᱥᱮᱫ ᱠᱷᱚᱡ ᱜᱮ᱾ ᱢᱟᱲᱟᱝ ᱨᱮ ᱜᱚᱢᱠᱮ ᱡᱚᱦᱟᱨ ᱜᱮ ᱤᱧ ᱛᱚᱨᱚᱯ ᱠᱷᱚᱡ᱾ ᱟᱢᱟᱜ ᱧᱩᱛᱩᱢ ᱪᱮᱫ ᱠᱟᱱᱟ? ᱢᱟᱨᱟᱝ ᱥᱚᱨᱮᱱ᱾ ᱢᱟᱨᱟᱝ ᱥᱚᱨᱮᱱ᱾ ᱛᱚ ᱱᱤᱭᱟᱹ ᱡᱚ ᱠᱟᱨᱟᱢ ᱫᱷᱚᱨᱚᱢ ᱪᱮᱫ ᱠᱟᱱᱟ ᱥᱮ ᱵᱩᱡᱷᱟᱹᱣ ᱫᱚᱨᱠᱟᱨ ᱠᱟᱱᱟ? ᱠᱟᱨᱟᱢ ᱫᱷᱚᱨᱚᱢ ᱫᱚ ᱱᱚᱣᱟ ᱫᱚ ᱟᱵᱚ ᱦᱮᱱᱟᱱ ᱤᱛᱤᱦᱟᱥ ᱯᱤᱞᱪᱩ ᱦᱟᱲᱟᱢ ᱯᱤᱞᱪᱩ ᱵᱩᱲᱦᱤ ᱠᱚ ᱵᱮᱱᱟᱣ ᱟᱹᱜᱩ ᱟᱠᱟᱫ ᱛᱮ, ᱟᱨ ᱫᱟᱫᱟ ᱦᱟᱲᱟᱢ ᱛᱟᱠᱚ ᱠᱚ ᱞᱟᱹᱭ ᱟᱹᱜᱩ ᱟᱠᱟᱫ ᱛᱮ, ᱟᱨ ᱧᱮᱞ ᱟᱹᱜᱩ ᱟᱠᱟᱫ ᱛᱮ, ᱚᱱᱟ ᱤᱭᱟᱹᱛᱮ ᱱᱤᱛ ᱦᱚᱸ ᱟᱯᱱᱟᱨ ᱠᱟᱹᱴᱤᱡ ᱢᱟᱹᱴᱤᱡ ᱜᱤᱫᱟᱹᱨ ᱠᱚ ᱯᱤᱫᱟᱹᱨ ᱠᱚ ᱦᱟᱲᱟᱢᱟᱜ ᱵᱩᱡᱩᱨᱜᱚᱣᱟᱜ ᱞᱟᱹᱭ ᱠᱚᱛᱮ, ᱥᱩᱡᱷᱟᱣ ᱠᱚᱛᱮ, ᱚᱱᱟ ᱤᱭᱟᱹᱛᱮ ᱟᱞᱮ ᱦᱚᱸᱞᱮ ᱢᱮᱱ ᱦᱚᱪᱚ ᱠᱟᱫᱟ ᱡᱮ ᱢᱮᱱᱛᱮ ᱵᱟᱝ ᱵᱚᱱ ᱠᱟᱨᱟᱢ ᱫᱷᱚᱨᱚᱢ᱾ ᱟᱨ ᱠᱟᱨᱟᱢ ᱫᱚ ᱦᱮᱸ, ᱱᱤᱭᱟᱹ ᱠᱟᱨᱟᱢ ᱫᱷᱚᱨᱚᱢ ᱯᱩᱡᱟᱹ ᱛᱮ ᱪᱮᱫ ᱫᱚᱨᱥᱟᱜ ᱠᱟᱱᱟ, ᱪᱮᱫ ᱩᱫᱽᱫᱮᱥ ᱠᱟᱱᱟ ᱱᱤᱭᱟᱹ ᱨᱮᱱᱟᱜ? ᱠᱟᱨᱟᱢ ᱫᱷᱚᱨᱚᱢ ᱩᱫᱽᱫᱮᱥ ᱛᱮᱫᱚ ᱢᱤᱫᱴᱮᱡ ᱦᱩᱭᱩᱜ ᱠᱟᱱᱟ ᱟᱛᱳ ᱨᱮᱭᱟᱜ ᱥᱚᱦᱭᱳᱜᱽ, ᱟᱨ ᱢᱤᱫᱴᱮᱡ ᱟᱛᱳ ᱨᱮᱱ ᱢᱚᱡᱽ ᱟᱨ ᱱᱟᱯᱟᱭ ᱵᱤᱪᱟᱹᱨ ᱟᱪᱟᱨ, ᱟᱨ ᱠᱩᱨᱩᱢᱩᱴᱩᱭᱟ᱾ ᱟᱪᱪᱷᱟ, ᱟᱹᱰᱤ ᱱᱟᱯᱟᱭ᱾ ᱢᱟᱲᱟᱝ ᱨᱮ ᱢᱟᱹᱡᱷᱤ ᱵᱟᱵᱟ, ᱟᱢᱟᱜ ᱧᱩᱛᱩᱢ ᱪᱮᱫ ᱠᱟᱱᱟ? ᱥᱤᱠᱟᱱᱫᱟᱨ ᱦᱮᱢᱵᱨᱚᱢ᱾ ᱟᱪᱪᱷᱟ, ᱱᱚᱰᱮᱱᱟᱜ ᱟᱢᱨᱮᱱ ᱜᱟᱹᱱᱤ ᱜᱟᱹᱨᱤᱵ ᱪᱮᱫ ᱞᱮᱠᱟ ᱢᱮᱱᱟᱜ ᱠᱚᱣᱟ? ᱴᱷᱤᱠ ᱴᱷᱟᱠ ᱜᱮ ᱢᱮᱱᱟᱜ ᱦᱟᱛᱟᱲ ᱠᱚᱣᱟ ᱱᱤᱛᱚᱜ ᱫᱚ᱾ ᱡᱟᱦᱟᱱᱟᱜ ᱩᱞ ᱡᱷᱩᱞ ᱵᱟᱹᱱᱩᱜᱼᱟ ᱥᱮ ᱪᱮᱫ ᱞᱮᱠᱟ? ᱟᱨ ᱠᱚ ᱟᱛᱳ ᱨᱮ ᱵᱚᱞᱮ ᱜᱟᱹᱱᱤ ᱜᱟᱹᱨᱤᱵ ᱟᱹᱰᱤ ᱩᱞ ᱡᱷᱩᱞ ᱛᱟᱦᱮᱱ ᱠᱟᱱᱟ, ᱚᱠᱚᱭ ᱫᱚ ᱢᱟᱹᱡᱷᱤ ᱵᱟᱵᱟ ᱠᱟᱛᱷᱟ ᱵᱟᱠᱚ ᱟᱸᱡᱚᱢᱟ᱾ ᱵᱟᱝ, ᱚᱱᱟ ᱠᱟᱛᱷᱟ ᱫᱚ ᱟᱞᱮ ᱴᱷᱮᱡ ᱫᱚ ᱵᱟᱝ ᱠᱟᱱᱟ᱾ ᱮᱠᱫᱚᱢ ᱡᱚᱛᱚ ᱜᱮ ᱵᱟᱹᱲᱦᱤᱭᱟᱹ ᱜᱮ ᱢᱮᱱᱟᱜ ᱞᱮᱭᱟ᱾ ᱠᱳᱭ ᱮᱠᱫᱚᱢ ᱢᱤᱫ ᱛᱮᱜᱮ ᱢᱮᱱᱟᱜ ᱞᱮᱭᱟ, ᱮᱠᱛᱟ ᱦᱚᱸ ᱴᱷᱤᱠ ᱜᱮ ᱛᱟᱞᱮᱭᱟ᱾ ᱵᱟᱹᱲᱦᱤᱭᱟᱹ ᱜᱮ ᱢᱮᱱᱟᱜ ᱞᱮᱭᱟ᱾ ᱵᱟᱹᱲᱦᱤᱭᱟᱹ ᱜᱮ ᱦᱮᱱᱟᱜ ᱯᱮᱭᱟ᱾ ᱚᱱᱟ ᱛᱮᱜᱮ ᱠᱟᱨᱟᱢ ᱫᱷᱚᱨᱚᱢ ᱯᱩᱡᱟᱹ ᱫᱚᱯᱮ ᱫᱚᱦᱚ ᱟᱠᱟᱫᱟ᱾ ᱛᱤᱱᱟᱹᱜ ᱯᱮ ᱫᱚᱦᱚ ᱟᱠᱟᱫᱟ? 1500᱾ ᱥᱮ 15,000 ᱥᱮ 15? 15,000᱾ ᱦᱮᱸ, 15,000᱾ ᱦᱮᱸ, 15,000᱾ ᱥᱮᱠᱮᱱᱰ ᱨᱮ? ᱥᱮᱠᱮᱱᱰ ᱨᱮ 12,000, 10,000, ᱟᱪᱪᱷᱟ᱾ 8,000᱾ ᱟᱪᱪᱷᱟ, ᱴᱷᱤᱠ ᱜᱮᱭᱟ᱾ ᱟᱪᱪᱷᱟ, ᱤᱭᱟᱹ ᱠᱚ ᱵᱟ᱾ ᱟᱨ ᱢᱟᱱᱮ ᱱᱚᱰᱮᱱᱤᱡ ᱢᱤᱫᱴᱮᱱ ᱢᱮᱢᱵᱟᱨ ᱢᱮᱱᱟᱭᱟ᱾ ᱢᱟᱲᱟᱝ ᱨᱮ ᱡᱚᱦᱟᱨ ᱜᱮ, ᱱᱚᱰᱮ ᱥᱟᱵ᱾ ᱡᱚᱦᱟᱨ ᱜᱮ᱾ ᱦᱮᱸ᱾ ᱟᱢᱟᱜ ᱧᱩᱛᱩᱢ ᱪᱮᱫ ᱠᱟᱱᱟ? ᱤᱧ ᱫᱚᱠᱚ ᱢᱤᱛᱟᱹᱧᱟ ᱫᱮᱵᱤᱞᱟᱞ ᱦᱮᱢᱵᱨᱚᱢ᱾ ᱦᱮᱸ᱾ ᱟᱨ ᱱᱤᱭᱟᱹ ᱵᱟᱨ ᱫᱷᱚᱢ ᱠᱷᱚᱡ, ᱭᱟᱱᱤ ᱞᱟᱜᱟᱛᱟᱨ 10 ᱵᱚᱪᱷᱚᱨ ᱫᱷᱟᱹᱵᱤᱡ ᱵᱚᱨᱛᱚᱢᱟᱱ ᱨᱮ ᱱᱤᱛ ᱦᱚᱸ ᱵᱟᱨ ᱥᱚᱫᱚᱥ ᱦᱤᱱᱟᱹᱧᱟ᱾ ᱟᱪᱪᱷᱟ᱾ ᱟᱨ ᱟᱛᱳ ᱨᱮᱱ ᱥᱚᱦᱭᱳᱜᱽ ᱛᱮ ᱤᱧᱟᱹᱜ ᱠᱟᱹᱢᱤ ᱧᱮᱞᱛᱮ ᱟᱨ ᱪᱮᱫ ᱧᱮᱞ ᱛᱮᱢ ᱵᱩᱡᱷᱟᱹᱣ, ᱤᱧ ᱠᱚ ᱜᱚᱲᱚ ᱠᱟᱣᱫᱤᱧᱟ᱾ ᱟᱨ ᱱᱤᱭᱟᱹ ᱯᱚᱫᱽ ᱨᱮ ᱱᱤᱛ ᱫᱷᱟᱹᱵᱤᱡ ᱤᱧ ᱦᱚᱸ ᱦᱤᱱᱟᱹᱧᱟ᱾ ᱢᱮᱱᱟᱢᱟ᱾ ᱧᱮᱞ ᱢᱮ, ᱢᱤᱫᱴᱮᱱ ᱚᱸᱰᱮ ᱦᱚᱸ ᱵᱩᱡᱷᱟᱹᱜ ᱠᱟᱱᱟ, ᱟᱛᱳ ᱨᱮ ᱥᱩᱞᱩᱠ ᱥᱟᱱᱛᱤ ᱛᱮᱜᱮ ᱢᱮᱱᱟᱢ, ᱵᱚᱞᱮ ᱛᱤᱱᱟᱹᱜ ᱫᱤᱱ ᱠᱷᱚᱡ ᱤᱭᱟᱹ ᱢᱮᱢᱵᱟᱨ ᱦᱮᱱᱟᱢᱟ? ᱦᱮᱸ, ᱛᱤᱱᱟᱹᱜ ᱥᱟᱞ ᱠᱷᱚᱡ? 10 ᱵᱚᱪᱷᱚᱨ ᱤᱧ᱾ 10 ᱵᱚᱪᱷᱚᱨ ᱠᱷᱚᱡ ᱵᱚᱞᱮ ᱢᱮᱢᱵᱟᱨ ᱢᱮᱱᱟᱭ ᱜᱮᱭᱟ, ᱞᱮᱠᱤᱱ ᱱᱤᱭᱟᱹ ᱛᱮᱦᱚᱸ ᱵᱩᱡᱷᱟᱹᱜ ᱠᱟᱱᱟ ᱟᱛᱳ ᱨᱮ ᱮᱠᱛᱟ ᱢᱮᱱᱟᱜᱼᱟ᱾ ᱟᱨ ᱱᱤᱝᱠᱟ ᱜᱮ ᱮᱠᱛᱟ ᱛᱟᱦᱮᱱ, ᱛᱚᱵᱮ ᱟᱱᱮ ᱜᱮ ᱴᱷᱤᱠ ᱛᱟᱦᱮᱱᱟ᱾ ᱛᱚᱵᱮ ᱱᱤᱭᱟᱹ ᱟᱢᱟᱜ ᱡᱚ ᱱᱤᱭᱟᱹ ᱠᱟᱨᱟᱢ ᱫᱷᱚᱨᱚᱢ ᱯᱩᱡᱟᱹ ᱛᱮ ᱪᱮᱫ ᱮᱢ ᱨᱚᱲ ᱠᱮᱭᱟ? ᱢᱤᱫ ᱵᱟᱨ ᱠᱟᱛᱷᱟ ᱥᱟᱸᱫᱮᱥ ᱪᱮᱫ ᱮᱢ ᱮᱢᱟ ᱠᱚ ᱠᱮᱭᱟ ᱥᱚᱢᱟᱡᱽ ᱨᱮᱱ ᱦᱚᱲ? ᱥᱚᱢᱟᱡᱽ ᱨᱮᱱ ᱦᱚᱲ ᱫᱚ ᱥᱟᱸᱫᱮᱥ ᱫᱚ ᱤᱧ ᱛᱚᱨᱚᱯ ᱠᱷᱚᱡ ᱫᱚ ᱟᱞᱮ ᱥᱚᱢᱟᱡᱽ ᱨᱮ ᱮᱠᱛᱟ ᱦᱮᱱᱟᱜ ᱞᱮᱭᱟ᱾ ᱡᱚᱛᱚ ᱜᱟᱹᱱᱤ ᱜᱟᱹᱨᱤᱵ ᱱᱤᱭᱟᱹ ᱥᱚᱢᱟᱡᱽ ᱨᱮ ᱦᱮᱱᱟᱜ ᱞᱮᱭᱟ, ᱡᱮᱛᱱᱟ ᱟᱞᱮ ᱟᱛᱳ ᱢᱟᱹᱡᱷᱤ ᱯᱟᱨᱟᱱᱤᱠ, ᱡᱚᱜᱽ ᱢᱟᱹᱡᱷᱤ ᱵᱟᱵᱟ, ᱡᱚᱛᱚ ᱦᱮᱱᱟᱜ ᱜᱮ ᱠᱚᱣᱟ, ᱡᱮᱛᱱᱟ ᱵᱷᱤ ᱡᱚᱛᱚ ᱟᱞᱮ ᱠᱳᱭ ᱵᱷᱤ ᱟᱞᱮ ᱟᱛᱳ ᱨᱮ ᱡᱚ ᱠᱟᱹᱴᱤᱡ ᱢᱟᱹᱴᱤᱡ ᱵᱤᱵᱟᱫ ᱦᱩᱭᱩᱜ ᱠᱟᱱ ᱠᱷᱟᱱ ᱟᱞᱮ ᱟᱛᱳ ᱨᱮᱞᱮ ᱥᱟᱢᱴᱟᱣ ᱮᱫᱟ᱾ ᱪᱮᱫ ᱞᱮᱠᱟᱱᱟᱜ ᱵᱤᱵᱟᱫ ᱦᱩᱭᱩᱜ ᱠᱟᱱᱛᱮ? ᱟᱨᱮ, ᱠᱳᱭ ᱵᱷᱤ ᱡᱟᱦᱟᱱᱟᱜ ᱢᱩᱫᱽᱫᱟ ᱟᱜᱟᱨ ᱦᱩᱭᱩᱜ ᱠᱟᱱ ᱠᱷᱟᱱ, ᱟᱛᱳ ᱴᱚᱞᱟ ᱴᱟᱺᱰᱤ ᱡᱷᱟᱜᱽᱲᱟ ᱞᱟᱹᱲᱦᱟᱹᱭ ᱦᱩᱭᱩᱜ ᱠᱟᱱ ᱠᱷᱟᱱ, ᱢᱤᱞᱟᱹᱣ ᱡᱩᱞᱟᱹᱣ ᱠᱟᱛᱮ ᱱᱚᱸᱰᱮ ᱜᱮᱞᱮ ᱥᱟᱞᱴᱷᱟᱣ ᱮᱫᱟ ᱟᱞᱮ ᱫᱚ᱾ ᱵᱚᱞᱮ ᱞᱟᱹᱴᱩ ᱛᱮ ᱞᱟᱹᱴᱩ, ᱚᱸᱰᱮ ᱥᱮ ᱜᱟᱞᱢᱟᱨᱟᱣ, ᱞᱟᱹᱴᱩ ᱛᱮ ᱞᱟᱹᱴᱩ ᱟᱜᱟᱨ ᱡᱷᱟᱜᱽᱲᱟ ᱦᱩᱭᱩᱜ ᱠᱟᱱ ᱠᱷᱟᱡ, ᱟᱛᱳ ᱨᱮᱯᱮ ᱥᱟᱢᱴᱷᱟᱣ ᱮᱫᱟ᱾ ᱥᱟᱢᱴᱷᱟᱣ ᱜᱟᱞᱢᱟᱨᱟᱣ ᱠᱟᱛᱮ ᱡᱟᱦᱟᱸ ᱛᱟᱠ ᱦᱩᱭᱩᱜ ᱠᱟᱱᱟ, ᱟᱨ ᱱᱚᱸᱰᱮ ᱜᱮᱞᱮ ᱡᱩᱛ ᱠᱟᱠᱚ ᱠᱟᱱᱟ᱾ ᱢᱟᱹᱡᱷᱤ ᱵᱟᱹᱭᱥᱤ ᱨᱮᱜᱮ ᱞᱮ ᱡᱩᱛᱮᱫ ᱠᱚᱣᱟ ᱞᱮ, ᱪᱟᱵᱟᱭᱮᱫᱟ᱾ ᱢᱟᱹᱡᱷᱤ ᱵᱟᱹᱭᱥᱤ ᱨᱮᱯᱮ ᱡᱩᱛ ᱠᱟᱛᱮ ᱯᱮ ᱥᱟᱢᱴᱟᱣ ᱠᱟᱜ ᱠᱟᱱᱟ᱾ ᱦᱮᱸ, ᱥᱟᱢᱴᱟᱣ ᱠᱟᱜ ᱠᱟᱱᱟ᱾ ᱟᱨ ᱠᱚ ᱟᱛᱳ ᱨᱮ ᱵᱚᱞᱮ ᱢᱟᱹᱡᱷᱤ ᱵᱟᱹᱭᱥᱤ ᱫᱩᱲᱩᱵ ᱵᱟᱝ ᱠᱟᱛᱮ ᱥᱮ ᱵᱟᱠᱚ ᱵᱤᱥᱣᱟᱹᱥᱟᱜ ᱠᱟᱱᱟ ᱱᱮᱛᱟᱨ, ᱥᱮ ᱵᱟᱝ? ᱱᱤᱛᱚᱜ ᱢᱟᱹᱡᱷᱤ ᱵᱟᱹᱭᱥᱤ ᱩᱛᱟᱹᱨ ᱛᱮ ᱵᱟᱠᱚ ᱵᱤᱥᱣᱟᱹᱥᱟᱜ ᱠᱟᱱᱟ, ᱥᱤᱫᱷᱟᱹ ᱦᱟᱱᱠᱩ ᱚᱱᱟ ᱪᱤᱠᱟᱹᱲ ᱯᱤᱸᱰᱟᱹ ᱥᱮᱫ ᱠᱚ ᱪᱟᱞᱟᱜᱼᱟ᱾ ᱱᱤᱭᱟᱹ ᱵᱟᱨᱮᱛᱮ ᱪᱮᱫ ᱮᱢ ᱢᱮᱱ ᱠᱮᱭᱟ? ᱡᱚᱛᱚ ᱠᱷᱚᱱ ᱢᱟᱨᱟᱝ ᱫᱚ ᱟᱵᱚᱣᱟᱜ ᱜᱮ ᱢᱟᱹᱡᱷᱤ ᱵᱟᱹᱭᱥᱤ ᱞᱮᱠᱟᱱ ᱢᱟᱨᱟᱝ ᱪᱮᱫ ᱫᱚ ᱚᱠᱟᱴᱟᱜ ᱜᱮ ᱵᱟᱹᱱᱩᱜᱼᱟ᱾ ᱢᱟᱹᱡᱷᱤ ᱵᱟᱹᱭᱥᱤ ᱨᱮ ᱡᱚᱛᱚᱣᱟᱜ ᱜᱮ ᱦᱩᱭᱩᱜ ᱠᱟᱱᱟ᱾ ᱪᱮᱛᱟᱱ ᱠᱷᱚᱡ ᱦᱟᱭ ᱠᱳᱨᱴ, ᱥᱩᱯᱨᱤᱢ ᱠᱳᱨᱴ ᱠᱷᱚᱡ ᱞᱟᱹᱴᱩ ᱢᱟᱨᱟᱝ ᱟᱵᱚᱣᱟᱜ ᱢᱟᱹᱡᱷᱤ ᱵᱟᱹᱭᱥᱤ ᱠᱟᱱ ᱛᱟᱵᱚᱱᱟ ᱟᱵᱚᱣᱟᱜ ᱜᱮ᱾ ᱱᱤᱭᱟᱹ ᱠᱤ ᱡᱚᱛᱚ ᱠᱚ ᱟᱵᱚᱣᱟᱜ ᱡᱚ ᱯᱷᱮᱥᱞᱟ ᱱᱚᱰᱮ ᱜᱮ ᱱᱤᱨᱱᱚᱭ ᱮᱢᱟ, ᱚᱱᱟ ᱜᱮ ᱠᱚ ᱦᱟᱸᱰᱮ ᱦᱚᱸᱠᱚ ᱯᱷᱮᱥᱞᱟ ᱠᱚ ᱮᱢᱟᱣᱟᱜ ᱠᱟᱱᱟ᱾ ᱥᱚᱨᱵᱚᱯᱨᱚᱛᱷᱚᱢ ᱟᱵᱚᱣᱟᱜ ᱜᱮ ᱢᱟᱱᱭᱟᱛᱟ ᱱᱚᱰᱮᱱᱟᱜ ᱜᱮ ᱛᱟᱦᱮᱱ ᱠᱟᱱᱟ ᱱᱤᱭᱟᱹ ᱟᱨ ᱫᱚ᱾ ᱵᱟᱠᱚ ᱵᱤᱥᱣᱟᱹᱥᱚᱜ ᱠᱟᱱ ᱢᱟᱹᱡᱷᱤ ᱨᱮ ᱪᱮᱫ ᱵᱚᱞᱮ ᱱᱤᱭᱟᱹ ᱢᱮᱱ ᱠᱮᱭᱟ? ᱦᱚᱲ ᱫᱚ ᱧᱮᱞ ᱢᱮ, ᱫᱤᱠᱩᱣᱟᱜ ᱪᱩᱜᱽᱞᱤ ᱛᱮᱠᱚ ᱪᱟᱞᱟᱜ ᱠᱟᱱᱟ, ᱦᱚᱲ ᱠᱚ ᱵᱟᱞᱜᱟᱞᱟᱣᱮᱫ ᱠᱚᱣᱟ᱾ ᱟᱨ ᱥᱮᱱ ᱠᱟᱛᱮ ᱩᱱᱠᱩᱣᱟᱜ ᱠᱟᱛᱷᱟ ᱛᱮᱠᱚ ᱪᱟᱞᱟᱜ ᱠᱟᱱᱟ᱾ ᱦᱚᱲ ᱟᱯᱱᱟᱜ ᱯᱚᱭᱥᱟ ᱠᱷᱚᱨᱪᱟ, ᱟᱢᱟᱜ ᱠᱷᱚᱨᱪᱟᱜ ᱛᱟᱢᱟ, ᱟᱨ ᱢᱟᱡᱟ ᱩᱱᱠᱩ ᱠᱚ ᱦᱟᱛᱟᱣᱟ᱾ ᱚᱠᱚᱭ ᱠᱚ ᱵᱩᱡᱷᱟᱹᱣᱮᱫ ᱠᱟᱱ ᱦᱚᱲ ᱫᱚ ᱩᱱᱠᱩ ᱫᱚ ᱵᱟᱠᱚ ᱪᱟᱞᱟᱜ ᱠᱟᱱᱟ ᱚᱱᱟ ᱯᱤᱴᱷᱟᱹ ᱞᱮᱸᱡᱟ ᱯᱤᱸᱰᱟᱹ ᱥᱮᱫ ᱫᱚ᱾ ᱦᱮᱸ, ᱟᱹᱰᱤ ᱱᱟᱯᱟᱭ, ᱟᱹᱰᱤ ᱥᱟᱨᱦᱟᱣ ᱠᱟᱛᱷᱟ᱾ ᱟᱨ ᱢᱟᱲᱟᱝ ᱨᱮ ᱢᱤᱫᱴᱮᱱ ᱜᱚᱢᱠᱮ ᱢᱮᱱᱟᱭᱟ, ᱟᱹᱰᱤ ᱥᱚᱢᱟᱡᱽ ᱥᱩᱥᱟᱹᱨᱤᱭᱟᱹ ᱠᱟᱱ ᱛᱟᱵᱚᱱᱟᱭ, ᱱᱤᱛᱚᱜ ᱟᱭᱢᱟ ᱫᱤᱱ ᱠᱷᱚᱱ ᱤᱧ ᱵᱟᱰᱟᱭᱮᱭᱟ᱾ ᱢᱟᱲᱟᱝ ᱨᱮ ᱜᱚᱢᱠᱮ, ᱟᱢᱟᱜ ᱧᱩᱛᱩᱢ ᱪᱮᱫ ᱠᱟᱱᱟ? ᱤᱧ ᱫᱚ ᱥᱨᱚᱵᱚᱱ ᱥᱚᱨᱮᱱ ᱢᱤᱱᱟᱹᱧᱟ᱾ ᱥᱨᱚᱵᱚᱱ, ᱟᱪᱪᱷᱟ, ᱴᱷᱤᱠ ᱜᱮᱭᱟ᱾ ᱛᱚᱵᱮ ᱱᱤᱭᱟᱹ ᱠᱟᱨᱟᱢ ᱫᱷᱚᱨᱚᱢ ᱯᱮ ᱦᱩᱭ ᱦᱚᱪᱚᱭᱮᱫ ᱠᱟᱱᱟ, ᱱᱤᱭᱟᱹ ᱫᱚ ᱪᱮᱫ ᱞᱮᱠᱟᱛᱮ ᱯᱮ ᱦᱩᱭ ᱦᱚᱪᱚᱭᱮᱫᱟ? ᱱᱤᱭᱟᱹ ᱡᱮ ᱯᱷᱟᱱᱰᱤᱝ ᱠᱟᱱ ᱛᱟᱯᱮᱭᱟ, ᱚᱠᱟ ᱠᱷᱚᱱ ᱦᱤᱡᱩᱜ ᱠᱟᱱ ᱛᱟᱯᱮᱭᱟ? ᱯᱷᱟᱱᱰᱤᱝ ᱫᱚ ᱵᱟᱝ ᱦᱤᱡᱩᱜ ᱠᱟᱱ ᱛᱟᱞᱮᱭᱟ, ᱱᱚᱣᱟ ᱫᱚ ᱥᱟᱢᱟᱡᱤᱠ ᱯᱷᱟᱱᱰᱤᱝ ᱠᱟᱱ ᱛᱟᱞᱮᱭᱟ ᱵᱚᱞᱮ᱾ ᱵᱚᱞᱮ ᱥᱟᱢᱟᱡᱤᱠ ᱯᱷᱟᱱᱰᱤᱝ ᱠᱟᱱ ᱥᱚᱢᱟᱡᱽ ᱠᱷᱚᱱ ᱟᱞᱮ ᱫᱚ ᱚᱲᱟᱜ ᱚᱲᱟᱜ ᱠᱷᱚᱱ ᱞᱮ ᱪᱟᱸᱫᱟ ᱟᱠᱟᱫᱟ ᱵᱚᱞᱮ᱾ ᱟᱪᱪᱷᱟ᱾ ᱛᱤᱱᱟᱹᱜ ᱠᱟᱛᱮ ᱯᱮ ᱪᱟᱸᱫᱟ ᱟᱠᱟᱫᱟ? ᱱᱟᱥᱮᱭᱟᱜ ᱫᱤᱥᱚᱢ ᱨᱮᱱ ᱦᱚᱲ ᱠᱚ ᱵᱩᱡᱷᱟᱹᱣ ᱫᱟᱲᱮᱭᱟᱜ᱾ ᱫᱤᱥᱚᱢ ᱨᱮᱱ ᱦᱚᱲ ᱠᱚ ᱵᱩᱡᱷᱟᱹᱣᱟ ᱱᱚᱣᱟ ᱵᱚᱞᱮ, ᱟᱞᱮ ᱪᱟᱸᱫᱟ ᱦᱩᱭ ᱠᱟᱱ ᱛᱟᱞᱮᱭᱟ ᱵᱚᱞᱮ, 1000 ᱠᱟᱛᱮ ᱞᱮ ᱪᱟᱸᱫᱟ ᱟᱠᱟᱫᱟ᱾ 1000 ᱠᱟᱛᱮ᱾ 1000 ᱠᱟᱛᱮ ᱞᱮ ᱪᱟᱸᱫᱟ ᱟᱠᱟᱫᱟ ᱟᱞᱮ᱾ ᱟᱞᱮ ᱫᱚ ᱢᱤᱫᱴᱮᱡ ᱢᱮᱱ ᱱᱚᱣᱟ ᱠᱟᱱ ᱛᱟᱞᱮᱭᱟ ᱵᱚᱞᱮ, ᱛᱮᱦᱮᱧ ᱵᱚᱞᱮ, ᱛᱮᱦᱮᱧ ᱢᱟᱹᱡᱷᱤ ᱛᱷᱟᱱ, ᱡᱟᱦᱮᱨ ᱛᱷᱟᱱ, ᱵᱚᱦᱩᱛ ᱥᱟᱨᱟ ᱦᱚᱲ ᱠᱚ ᱤᱠᱟᱹ ᱠᱟᱜ ᱠᱟᱱᱟ᱾ ᱫᱷᱚᱨᱚᱢ ᱯᱚᱨᱤᱵᱚᱨᱛᱚᱱ ᱨᱮ ᱱᱚᱝᱠᱟ ᱦᱚᱲ ᱦᱚᱸ ᱢᱮᱱᱟᱜ ᱠᱚᱣᱟ ᱟᱵᱚ ᱥᱚᱢᱟᱡᱽ ᱨᱮ ᱮᱱᱛᱮ᱾ ᱟᱫᱚ ᱚᱱᱟ ᱠᱚ ᱪᱤᱡᱽ ᱵᱟᱝ ᱦᱳᱱᱟ ᱪᱟᱦᱤᱭᱮ ᱵᱚᱞᱮ᱾ ᱤᱧ ᱫᱚ ᱱᱚᱣᱟᱧ ᱢᱮᱱᱫᱟ ᱵᱚᱞᱮ, ᱟᱢ ᱚᱠᱟᱴᱷᱮᱡ ᱢᱮᱱᱟᱢᱟ, ᱮᱱᱟᱱ ᱠᱷᱚᱡ ᱚᱠᱟᱨᱮ ᱢᱮᱱᱟᱢᱟ, ᱚᱸᱰᱮ ᱜᱮ ᱛᱟᱦᱮᱱ ᱢᱮ᱾ ᱟᱫᱚ ᱟᱞᱮ ᱫᱚ ᱠᱟᱨᱟᱢ ᱫᱷᱚᱨᱚᱢ ᱛᱮᱦᱮᱧ ᱞᱮ, ᱟᱞᱮ ᱞᱮ ᱮᱦᱚᱵ ᱫᱚ ᱞᱟᱦᱟ ᱠᱷᱚᱡ ᱜᱮ ᱮᱦᱚᱵ ᱠᱟᱱᱟ, ᱵᱤᱪ ᱨᱮ ᱵᱚᱱᱫ ᱠᱟᱜ ᱛᱟᱦᱮᱱᱟ ᱮᱱᱛᱮ᱾ ᱟᱪᱪᱷᱟ᱾ ᱵᱚᱞᱮ ᱵᱟᱠᱚ ᱢᱮᱱᱟ ᱮᱱᱛᱮ ᱦᱚᱲ ᱥᱚᱢᱟᱡᱽ ᱨᱮ, ᱵᱚᱞᱮ ᱭᱟ ᱛᱚ ᱯᱮ ᱫᱚᱢ ᱠᱚ ᱠᱟᱨᱟᱢᱟ, ᱭᱟ ᱛᱚ ᱢᱚᱬᱮ ᱫᱚᱢ ᱠᱚ ᱠᱟᱨᱟᱢᱟ᱾ ᱚᱱᱠᱟ ᱠᱚ ᱢᱮᱱᱮᱫ ᱠᱟᱱ ᱛᱟᱦᱮᱱᱟ᱾ ᱟᱫᱚ ᱟᱞᱮ ᱦᱚᱸ ᱞᱟᱦᱟ ᱨᱮᱫᱚ ᱠᱟᱨᱟᱢ ᱵᱟᱲᱟ ᱞᱮᱫ ᱜᱮᱭᱟᱞᱮ, ᱱᱤᱭᱟᱹ ᱫᱚᱢ ᱞᱮ ᱛᱷᱤᱨ ᱦᱟᱛᱟᱲ ᱠᱟᱱ ᱛᱟᱦᱮᱱᱟ᱾ ᱟᱫᱚ ᱱᱤᱛ ᱫᱚ ᱠᱟᱨᱟᱢ ᱛᱮ ᱪᱮᱫ ᱥᱟᱸᱫᱮᱥ ᱪᱟᱞᱟᱜ ᱠᱟᱱᱟ ᱥᱚᱢᱟᱡᱽ ᱨᱮ? ᱠᱟᱨᱟᱢ ᱞᱮᱠᱷᱟᱡ ᱪᱮᱫ ᱯᱷᱟᱭᱫᱟ ᱢᱮᱱᱟᱜᱼᱟ? ᱤᱧ ᱫᱚ ᱱᱚᱣᱟᱧ ᱢᱮᱱᱫᱟ ᱵᱚᱞᱮ, ᱱᱚᱣᱟ ᱫᱚ ᱢᱤᱫᱴᱮᱡ ᱟᱹᱛᱩ ᱵᱚᱞᱮ, ᱟᱹᱛᱩ ᱨᱮ ᱢᱤᱫᱴᱮᱡ ᱵᱚᱞᱮ, ᱵᱟᱠᱚ ᱢᱮᱱᱟ, ᱵᱟᱯᱞᱟ ᱞᱮᱠᱟ ᱦᱩᱭᱩᱜ ᱠᱟᱱᱟ, ᱚᱱᱠᱟ ᱮᱱᱛᱮ ᱢᱟᱨᱮ ᱦᱚᱲ ᱠᱚ ᱢᱮᱱ ᱦᱚᱪᱚᱭᱟ᱾ ᱵᱚᱞᱮ ᱟᱹᱛᱩ ᱨᱮᱱᱟᱜ ᱵᱟᱯᱞᱟ ᱞᱮᱠᱟ ᱦᱩᱭᱩᱜ ᱠᱟᱱᱟ᱾ ᱦᱳᱭ, ᱦᱩᱭᱩᱜ ᱠᱟᱱᱟ ᱚᱱᱠᱟ ᱵᱚᱞᱮ᱾ ᱵᱚᱞᱮ ᱢᱮᱥᱮᱡᱽ ᱪᱮᱫ ᱠᱟᱱᱟ ᱥᱚᱢᱟᱡᱽ ᱨᱮ? ᱟᱨ ᱢᱮᱥᱮᱡᱽ ᱫᱚ ᱱᱚᱣᱟ ᱠᱟᱱᱟ ᱵᱚᱞᱮ, ᱦᱟᱢᱮᱥᱟ ᱠᱷᱚᱡ ᱜᱮ ᱡᱟᱦᱟᱸᱭ ᱜᱮ ᱮᱱᱛᱮ ᱢᱮᱱᱟᱜ ᱠᱚ, ᱡᱟᱦᱟᱸ ᱠᱚᱨᱮ ᱜᱮ ᱟᱵᱚᱨᱮᱱ ᱡᱮ ᱢᱟᱹᱡᱷᱤ ᱛᱷᱟᱱ, ᱡᱟᱦᱮᱨ ᱛᱷᱟᱱ ᱢᱟᱱᱟᱣ ᱦᱚᱲ ᱡᱮ ᱢᱮᱱᱟᱜ ᱠᱚ, ᱩᱱᱠᱩ ᱱᱚᱣᱟ ᱵᱟᱠᱚ ᱤᱠᱟᱹᱭᱟ᱾ ᱟᱪᱪᱷᱟ᱾ ᱵᱟᱠᱚ ᱤᱠᱟᱹᱭᱟ ᱡᱮᱢᱚᱱ ᱱᱚᱣᱟ ᱠᱚ ᱪᱤᱡᱽ᱾ ᱪᱚᱞᱚ, ᱟᱹᱰᱤ ᱵᱟᱹᱲᱦᱤᱭᱟᱹ ᱠᱟᱛᱷᱟ᱾ ᱟᱯᱮ ᱟᱸᱡᱚᱢ ᱠᱮᱫᱟ, ᱠᱤᱪᱷᱩ ᱦᱚᱲ ᱜᱟᱞᱢᱟᱨᱟᱣ ᱜᱟᱞᱢᱟᱨᱟᱣ ᱛᱮᱜᱮ ᱱᱤᱛᱚᱜ ᱤᱧ ᱢᱚᱛᱚᱧ ᱮᱠᱞᱟᱧ ᱛᱟᱦᱮᱸᱭᱮᱱᱟ, ᱟᱨ ᱢᱤᱫ ᱵᱟᱨ ᱦᱚᱲ ᱦᱮᱱᱟᱜ ᱠᱚᱣᱟ, ᱵᱟᱠᱤ ᱵᱟᱫ ᱠᱚ ᱯᱷᱮᱨᱟᱨ ᱮᱱᱟ᱾ ᱱᱟᱥᱮᱭᱟᱜ ᱱᱤᱭᱟᱹ ᱟᱥᱠᱮᱛ ᱧᱚᱜ ᱤᱧ ᱟᱹᱭᱠᱟᱹᱣᱟ ᱤᱧ ᱫᱚ᱾ ᱢᱟ ᱛᱚᱵᱮ ᱟᱨ ᱠᱚᱢ ᱧᱟᱯᱟᱢᱚᱜᱼᱟ᱾ ᱤᱧᱟᱹᱜ ᱯᱟᱨᱭᱟ ᱪᱮᱫ ᱞᱮᱠᱟ ᱯᱮ ᱟᱹᱭᱠᱟᱹᱣ ᱠᱮᱫᱟ, ᱟᱯᱮ ᱠᱚᱢᱮᱱᱴ ᱢᱟᱫᱽᱫᱷᱚᱢ ᱛᱮᱯᱮ ᱞᱟᱹᱭ ᱫᱟᱲᱮᱭᱟᱜᱼᱟ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾